ᱥᱳ ᱜᱟᱛᱮ ᱠᱚ, ᱛᱮᱦᱮᱧ ᱫᱚ ᱟᱹᱰᱤ ᱨᱳᱢᱟᱱᱴᱤᱠ ᱨᱳᱢᱟᱱᱴᱤᱠ ᱵᱟᱹᱲᱤᱭᱟᱹ ᱵᱟᱹᱲᱤᱭᱟᱹ ᱟᱨ ᱥᱮᱨᱮᱧ ᱤᱧ ᱟᱹᱜᱩ ᱟᱠᱟᱫ ᱛᱟᱵᱚᱱᱟ᱾ ᱮᱠᱫᱚᱢ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ, ᱮᱠᱫᱚᱢ ᱟᱞᱚᱯᱮ ᱥᱠᱤᱯᱟ᱾ ᱪᱮᱫᱟᱜ ᱥᱮ ᱥᱴᱮᱯᱮᱱᱟᱜ ᱫᱟᱫᱟ ᱟᱲᱟᱝ ᱨᱮ ᱢᱮᱱᱟᱜᱼᱟ ᱟᱨ ᱢᱮᱦᱮᱱᱛᱟ ᱫᱤᱭᱟᱜ ᱟᱲᱟᱝ ᱨᱮᱦᱚᱸ ᱢᱮᱱᱟᱜᱼᱟ, ᱥᱮ ᱢᱮᱦᱮᱱᱛᱟ ᱥᱚᱨᱮᱱᱟᱜ ᱟᱲᱟᱝ ᱨᱮᱦᱚᱸ ᱢᱮᱱᱟᱜᱼᱟ, ᱴᱷᱤᱠ ᱜᱮᱭᱟ᱾ ᱛᱚ ᱚᱱᱟ ᱞᱟᱹᱜᱤᱫ ᱛᱮ ᱱᱮᱛᱟᱨ ᱯᱮ ᱵᱟᱲᱟᱭ ᱜᱮᱭᱟ ᱥᱚᱨᱦᱟᱭ ᱥᱮᱨᱮᱧ ᱟᱹᱰᱤ ᱵᱟᱹᱲᱤᱭᱟᱹ ᱵᱟᱹᱲᱤᱭᱟᱹ ᱨᱳᱢᱟᱱᱴᱤᱠ ᱨᱳᱢᱟᱱᱴᱤᱠ ᱦᱤᱡᱩᱜ ᱠᱟᱱᱟ᱾ ᱛᱚ ᱫᱮᱞᱟ ᱯᱮᱦᱞᱟ ᱥᱮᱨᱮᱧ ᱨᱮᱱᱟᱜ ᱡᱷᱟᱞᱟᱠ ᱵᱚᱱ ᱧᱮᱞᱟ, ᱤᱥᱠᱮ ᱵᱟᱫ ᱵᱚᱱ ᱜᱟᱞᱢᱟᱨᱟᱜᱼᱟ ᱟᱹᱠᱷᱤᱨ ᱪᱮᱫ ᱞᱮᱠᱟᱱᱟᱜ ᱥᱮᱨᱮᱧ ᱟᱨ ᱚᱠᱚᱭ ᱠᱚ ᱠᱟᱹᱢᱤ ᱠᱟᱫᱟ᱾ ᱳᱠᱮ᱾ ᱚᱲᱟᱜ ᱠᱷᱚᱱᱤᱧ ᱩᱰᱩᱠᱮᱱᱟ, ᱪᱷᱟᱴᱠᱟ ᱨᱮᱧ ᱛᱤᱸᱜᱩᱭᱮᱱᱟ, ᱥᱮᱫᱟᱭ ᱜᱟᱛᱮ ᱟᱲᱟᱝ ᱞᱮᱠᱟᱧ ᱟᱸᱡᱚᱢ ᱠᱮᱫ, ᱥᱮᱫᱟᱭ ᱜᱟᱛᱮ ᱟᱲᱟᱝ ᱞᱮᱠᱟᱧ ᱟᱸᱡᱚᱢ ᱧᱟᱢ ᱠᱮᱫ᱾ ᱯᱷᱟᱭᱱᱟᱞᱤ ᱵᱷᱤᱰᱤᱭᱳ ᱯᱮ ᱧᱮᱞ ᱠᱮᱫᱟ, ᱟᱹᱰᱤ ᱨᱳᱢᱟᱱᱴᱤᱠ ᱜᱮ, ᱵᱟᱹᱲᱤᱭᱟᱹ ᱜᱮ᱾ ᱛᱚ ᱱᱤᱭᱟᱹ ᱵᱷᱤᱰᱤᱭᱳ ᱨᱮ ᱡᱟᱦᱟᱸᱭ ᱥᱴᱳᱨᱤ ᱠᱨᱤᱭᱮᱴ ᱠᱟᱫ ᱩᱱᱤ ᱠᱚ ᱫᱮᱵᱽᱨᱟᱡᱽ ᱥᱚᱨᱮᱱ ᱟᱨ ᱯᱨᱚᱰᱭᱩᱥᱟᱨ ᱠᱟᱱ ᱛᱟᱦᱮᱱᱟ ᱜᱟᱭᱟᱱ ᱢᱩᱨᱢᱩ ᱟᱨ ᱦᱤᱨᱳ ᱞᱮᱠᱟᱛᱮ ᱦᱮᱱᱟᱜ ᱠᱚᱣᱟ ᱜᱟᱭᱟᱱ ᱢᱩᱨᱢᱩ ᱟᱨ ᱟᱱᱩ ᱦᱮᱢᱵᱨᱚᱢ᱾ ᱳᱠᱮ, ᱥᱳ ᱞᱤᱨᱤᱠᱥ ᱠᱟᱫ ᱛᱟᱵᱚᱱᱟ ᱜᱟᱛᱮ ᱠᱚ ᱜᱟᱭᱟᱱ ᱢᱩᱨᱢᱩ ᱟᱨ ᱥᱩᱢᱮᱞ ᱴᱩᱰᱩ, ᱭᱟᱱᱤ ᱥᱮᱨᱮᱧ ᱡᱟᱦᱟᱸᱭ ᱚᱞ ᱞᱮᱫ ᱛᱟᱵᱚᱱ ᱟᱨ ᱥᱮᱨᱮᱧ ᱠᱟᱫ ᱛᱟᱵᱚᱱᱟ ᱥᱴᱤᱯᱷᱮᱱ ᱴᱩᱰᱩ ᱟᱨ ᱢᱤᱭᱩᱡᱤᱠ ᱮ ᱥᱟᱯᱲᱟᱣ ᱠᱟᱫ ᱛᱟᱵᱚᱱᱟ ᱥᱴᱤᱯᱷᱮᱱ ᱴᱩᱰᱩ ᱟᱨ ᱯᱚᱨᱤᱛᱳᱥ ᱫᱟᱫᱟ᱾ ᱳᱠᱮ, ᱥᱳ ᱰᱤᱵᱟᱹᱣ ᱠᱟᱫ ᱛᱟᱵᱚᱱᱟᱭ ᱥᱮᱴ ᱦᱤᱢᱟᱝᱥᱩ ᱦᱟᱸᱥᱫᱟ ᱟᱨ ᱮᱰᱤᱴ ᱠᱟᱫ ᱛᱟᱵᱚᱱᱟᱭ ᱫᱮᱵᱽᱨᱟᱡᱽ ᱥᱚᱨᱮᱱ ᱜᱮ᱾ ᱳᱠᱮ, ᱛᱚ ᱫᱮᱵᱽᱨᱟᱡᱽ ᱥᱚᱨᱮᱱᱟᱜ ᱱᱟᱢᱵᱟᱨ ᱯᱮ ᱦᱟᱛᱟᱣ ᱫᱟᱲᱮᱭᱟᱜ ᱠᱟᱱᱟ 7485897080, 7485897080᱾ ᱳᱠᱮ, ᱛᱚ ᱫᱮᱞᱟ ᱞᱟᱦᱟ ᱥᱮᱫ ᱛᱷᱚᱲᱟ ᱥᱟ ᱟᱨᱦᱚᱸ ᱮᱴᱟᱜ ᱵᱷᱤᱰᱤᱭᱳ ᱵᱚᱱ ᱧᱮᱞ ᱠᱟᱜ ᱞᱮᱜᱮ᱾ ᱟᱛᱳ ᱠᱩᱲᱤ ᱨᱚᱲ ᱞᱟᱸᱫᱟ ᱨᱚᱲ ᱨᱮᱜᱮ ᱥᱤᱵᱤᱞᱟ, ᱟᱛᱳ ᱠᱩᱲᱤ ᱨᱚᱲ ᱞᱟᱸᱫᱟ ᱨᱚᱲ ᱨᱮᱜᱮ ᱥᱤᱵᱤᱞᱟ, ᱤᱨᱟᱹ ᱢᱮᱭᱟ ᱮᱱᱮᱡ ᱥᱮᱨᱮᱧ ᱵᱮᱡᱟᱭ ᱥᱤᱠᱤᱲᱟ ᱨᱮ ᱡᱩᱨᱤ, ᱤᱨᱟᱹ ᱢᱮᱭᱟ ᱮᱱᱮᱡ ᱥᱮᱨᱮᱧ ᱵᱮᱡᱟᱭ ᱥᱤᱠᱤᱲᱟ᱾ ᱛᱚ ᱜᱟᱛᱮ ᱠᱚ, ᱫᱚᱥᱟᱨ ᱥᱮᱨᱮᱧ ᱫᱚ ᱦᱩᱭᱩᱜ ᱠᱟᱱᱟ ᱡᱩᱨᱤ ᱯᱟᱹᱨᱤ ᱨᱚᱲ ᱞᱟᱸᱫᱟ᱾ ᱟᱹᱰᱤ ᱨᱳᱢᱟᱱᱴᱤᱠ ᱵᱟᱹᱲᱤᱭᱟᱹ ᱜᱮ, ᱯᱩᱨᱟᱹ ᱢᱟᱡᱟ ᱥᱮᱨᱮᱧ ᱠᱟᱱᱟ, ᱚᱱᱟ ᱞᱟᱹᱜᱤᱫ ᱛᱮ ᱟᱞᱚᱯᱮ ᱥᱠᱤᱯ ᱫᱟᱲᱮᱭᱟᱜᱼᱟ, ᱴᱷᱤᱠ ᱜᱮᱭᱟ᱾ ᱛᱚ ᱱᱤᱭᱟᱹ ᱨᱮ ᱡᱟᱦᱟᱸᱭ ᱦᱤᱨᱳ ᱞᱮᱠᱟ ᱛᱟᱦᱮᱱᱟ ᱠᱚ ᱩᱱᱠᱤᱱ ᱫᱚ ᱵᱟᱵᱩᱞᱟᱞ ᱟᱨ ᱥᱚᱱᱛᱳᱥᱤᱱᱟ, ᱵᱟᱵᱩᱞᱟᱞ ᱟᱨ ᱥᱚᱱᱛᱳᱥᱤᱱᱟ᱾ ᱳᱠᱮ, ᱥᱳ ᱜᱟᱛᱮ ᱠᱚ, ᱱᱤᱭᱟᱹ ᱯᱚᱨᱮ ᱡᱟᱦᱟᱸᱭ ᱥᱮᱨᱮᱧ ᱠᱟᱫ ᱛᱟᱵᱚᱱᱟ ᱩᱱᱠᱤᱱ ᱫᱚ ᱢᱚᱱᱤᱠᱟ ᱵᱮᱥᱨᱟ, ᱟᱹᱰᱤ ᱨᱳᱢᱟᱱᱴᱤᱠ ᱵᱟᱹᱲᱤᱭᱟᱹ ᱜᱮ ᱥᱮᱨᱮᱧ ᱫᱟᱲᱮᱭᱟᱜ ᱠᱟᱱᱟ᱾ ᱟᱨ ᱢᱤᱭᱩᱡᱤᱠ ᱠᱟᱫ ᱛᱟᱵᱚᱱᱟ HM studio ᱫᱮᱵᱤᱛ ᱥᱚᱨᱮᱱ᱾ ᱳᱠᱮ, ᱥᱳ ᱰᱟᱭᱨᱮᱠᱴᱚᱨ ᱠᱟᱫ ᱛᱟᱵᱚᱱᱟᱭ ᱢᱚᱴᱠᱟ ᱫᱟ ᱟᱨ ᱞᱤᱨᱤᱠᱥ ᱠᱟᱫ ᱛᱟᱵᱚᱱᱟᱭ LK᱾ Okay, camera ᱠᱟᱫ ᱛᱟᱵᱚᱱᱟᱭ HM studio ᱥᱟᱜᱽᱨᱟᱢᱯᱩᱨ ᱨᱮᱜᱮ ᱢᱚᱴᱠᱟ ᱫᱟ ᱢᱟᱨᱟᱱᱰᱤ᱾ ᱳᱠᱮ, ᱛᱚ ᱜᱟᱛᱮ ᱠᱚ, ᱟᱹᱰᱤ ᱵᱟᱹᱲᱤᱭᱟᱹ ᱨᱳᱢᱟᱱᱴᱤᱠ ᱢᱮᱱᱟᱜᱼᱟ᱾ ᱛᱚ ᱫᱮᱞᱟ ᱱᱤᱭᱟᱹ ᱨᱮᱱᱟᱜ ᱵᱷᱤᱰᱤᱭᱳ ᱟᱨ ᱥᱮᱨᱮᱧ ᱵᱚᱱ ᱟᱸᱡᱚᱢ ᱠᱟᱜ ᱞᱮᱜᱮ, ᱵᱚᱱ ᱧᱮᱞ ᱠᱟᱜ ᱞᱮᱜᱮ ᱚᱠᱟᱴᱟᱜ ᱪᱮᱱᱮᱞ ᱵᱚᱱ ᱧᱟᱢᱟ᱾ ᱳᱠᱮ᱾ ᱱᱤᱭᱟᱹ ᱠᱚᱨᱮᱱᱟᱜ ᱡᱚᱛᱚ ᱵᱷᱤᱰᱤᱭᱳ ᱦᱚᱸᱜᱼᱚᱭ ᱱᱩᱠᱩ ᱪᱮᱱᱮᱞ ᱨᱮᱯᱮ ᱧᱮᱞ ᱧᱟᱢᱟ᱾ ᱳᱠᱮ, ᱵᱷᱤᱰᱤᱭᱳ ᱢᱚᱡᱽ ᱯᱮ ᱟᱹᱭᱠᱟᱹᱣ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ᱾ ᱦᱤᱡᱩᱜ ᱞᱮ ᱵᱷᱤᱰᱤᱭᱳ ᱥᱟᱵᱥᱠᱨᱟᱭᱤᱵ ᱯᱮ, ᱵᱩᱡᱷᱟᱹᱣ ᱥᱟᱱ ᱥᱟᱱ ᱢᱮᱱᱟᱜᱼᱟ ᱭᱟᱨ᱾